ᱫᱚ, ᱤᱧ ᱫᱚ ᱢᱤᱨᱩ, ᱢᱮ, ᱨᱩ, ᱠᱟᱹᱱᱟᱹᱧ, ᱠᱟᱹ, ᱱᱟᱹ, ᱟᱨ ᱴᱷᱤᱠ ᱜᱮᱭᱟ, ᱱᱚᱣᱟ ᱫᱚ ᱦᱩᱭᱩᱜ ᱠᱟᱱᱟ ᱤᱧ ᱫᱚ ᱢᱤᱨᱩ ᱠᱟᱹᱱᱟᱹᱧ, I am ᱢᱤᱨᱩ᱾ ᱴᱷᱤᱠ ᱜᱮᱭᱟ, ᱱᱚᱰᱮ ᱫᱚ ᱫᱟᱲᱮ᱾ ᱟᱢ, ᱢᱚ, ᱫᱚ, ᱟᱢ ᱫᱚ, ᱴᱷᱤᱠ ᱜᱮᱭᱟ, ᱟᱢ ᱫᱚ ᱢᱟᱹᱱ, ᱡᱮᱦᱮᱛᱩ ᱢᱤᱥᱴᱟᱨ ᱮ ᱢᱮᱱᱫᱟ, ᱢᱟᱹᱱ, ᱢᱟᱹᱱ, ᱵᱟᱥᱠᱮ, ᱵᱟᱥ, ᱵᱟᱥ, ᱟᱨ ᱱᱚᱣᱟ ᱫᱚ ᱠᱮ, ᱵᱟᱥᱠᱮ ᱠᱟᱱᱟᱢ, ᱠᱟ, ᱱᱟᱢ᱾ ᱟᱢ ᱫᱚ ᱢᱟᱹᱱ ᱵᱟᱥᱠᱮ ᱠᱟᱱᱟᱢ᱾ You are Mister, you are girls, ᱢᱟᱱᱮ ᱟᱵᱚ ᱫᱚᱵᱚᱱ ᱠᱩᱲᱤ ᱠᱟᱱᱟ᱾ ᱟᱵᱚ, ᱛᱟᱦᱞᱮ ᱟᱵᱚ ᱠᱟᱱᱟ ᱱᱚᱣᱟ ᱫᱚ᱾ ᱟᱵᱚ, ᱟᱵᱚ ᱫᱚᱵᱚᱱ, ᱫᱚᱵᱚᱱ, ᱜᱟᱨᱞᱥ, ᱠᱩᱲᱤ ᱠᱟᱱᱟ, ᱠᱩᱲᱤ, ᱠᱩᱲᱤ ᱠᱟᱱᱟ᱾ ᱴᱷᱤᱠ ᱜᱮᱭᱟ, you are girls, ᱟᱵᱚ ᱫᱚ, ᱢᱟᱱᱮ ᱩᱱᱠᱩ ᱠᱚ, ᱩᱱ, ᱩᱱ, ᱩᱱᱠᱩ ᱠᱚ, ᱠᱚ, ᱩᱱᱠᱩ ᱠᱚ, ᱠᱚ, ᱚᱸᱰᱮ ᱠᱚ ᱠᱚ ᱵᱚᱞᱟ, ᱠᱚ ᱠᱚ, ᱩᱱᱠᱩ ᱠᱚ ᱠᱚ, they are, ᱢᱟᱭᱡᱩ ᱠᱟᱱᱟ, ᱢᱟᱭᱡᱩ, ᱢᱟᱭ ᱡᱩ, ᱢᱟᱭᱡᱩ, ᱢᱟᱱᱮ ᱵᱟᱯᱞᱟᱣᱟᱱ ᱜᱚᱜᱚ ᱦᱚᱲ ᱠᱚ, ᱴᱷᱤᱠ ᱜᱮᱭᱟ, ᱵᱤᱵᱟᱦᱤᱛᱚ ᱢᱚᱦᱤᱞᱟ ᱡᱟᱦᱟᱸᱭ ᱠᱚ ᱢᱮᱛᱟ ᱠᱚ ᱠᱟᱱᱟ, ᱟᱭᱳ ᱦᱚᱲ ᱠᱚ, ᱢᱟᱭᱡᱩ ᱠᱟᱱᱟ, ᱴᱷᱤᱠ ᱜᱮᱭᱟ, ᱩᱱᱠᱩ ᱠᱚᱠᱚ ᱢᱟᱭᱡᱩ ᱠᱟᱱᱟ᱾ They are books, they are books, ᱱᱚᱣᱟ ᱠᱚ ᱠᱤᱛᱟᱹᱵ ᱠᱟᱱᱟ, ᱠᱤᱛᱟᱹᱵ ᱢᱟᱱᱮ ᱵᱳᱭ, ᱵᱳᱭ ᱠᱚ ᱠᱟᱱᱟ, ᱴᱷᱤᱠ ᱜᱮᱭᱟ᱾ ᱱᱚᱣᱟ ᱠᱚ, ᱱᱚᱣᱟ ᱴᱷᱤᱠ ᱜᱮᱭᱟ, ᱱᱚᱣᱟ ᱠᱚ ᱠᱤᱛᱟᱹᱵ, ᱠᱤᱛᱟᱹᱵ ᱠᱟᱱᱟ, ᱠᱤᱛᱟᱹᱵ ᱠᱟᱱᱟ, ᱱᱚᱣᱟ ᱠᱚ ᱠᱤᱛᱟᱹᱵ ᱠᱟᱱᱟ᱾ ᱴᱷᱤᱠ ᱜᱮᱭᱟ, ᱚᱱᱠᱟ ᱟᱨ ᱢᱤᱫ, ᱩᱱᱠᱩ ᱠᱚ ᱠᱚᱲᱟ, ᱠᱚᱲᱟ, ᱯᱩᱨᱩᱥ, ᱩᱱᱠᱩ ᱠᱚ, ᱩᱱᱠᱩ ᱠᱚ ᱠᱚᱲᱟ ᱠᱟᱱᱟ, ᱠᱚᱲᱟ, ᱠᱚᱲᱟ ᱢᱟᱱᱮ ᱯᱩᱨᱩᱥ, ᱠᱚᱲᱟ ᱠᱟᱱᱟ, ᱠᱟᱱᱟ᱾ ᱴᱷᱤᱠ ᱜᱮᱭᱟ᱾ 2001, ᱩᱱᱠᱩ ᱠᱚ, That is her pen. ᱩᱱᱤ ᱠᱩᱲᱤᱭᱟᱜ ᱱᱚᱱᱚᱞ ᱠᱟᱱᱟ᱾ ᱛᱟᱦᱞᱮ ᱥᱟᱱᱛᱟᱲᱤ ᱛᱮ ᱪᱮᱫ ᱞᱮᱠᱟ ᱵᱚᱞ? ᱩᱱᱤ ᱠᱩᱲᱤᱭᱟᱜ, ᱩᱱᱤ, ᱴᱷᱤᱠ ᱜᱮᱭᱟ, ᱩᱱᱤ, ᱩ ᱱᱚ ᱠᱟᱱᱟ, ᱱᱚᱣᱟ ᱫᱚ ᱤᱠᱟᱨ ᱨᱮᱭᱟᱜ, ᱴᱷᱤᱠ ᱜᱮᱭᱟ, ᱩᱱᱤ ᱠᱩᱲᱤᱭᱟᱜ, ᱩ ᱠᱚ, ᱟᱨ ᱚᱱᱟ ᱫᱚ ᱩᱠᱟᱨ ᱨᱮᱭᱟᱜ, ᱚᱱᱟ ᱩ ᱫᱚ, ᱴᱷᱤᱠ ᱜᱮᱭᱟ, ᱠᱩᱲᱤ, ᱲᱚ, ᱟᱨ ᱚᱱᱟ ᱤᱠᱟᱨ ᱨᱮᱭᱟᱜ, ᱴᱷᱤᱠ ᱜᱮᱭᱟ, ᱠᱩᱲᱤ ᱫᱚ ᱤᱠᱟᱨ ᱠᱟᱱᱟ, ᱱᱚᱣᱟ ᱫᱚ ᱤᱠᱟᱨ, ᱴᱷᱤᱠ ᱜᱮᱭᱟ, ᱠᱩᱲᱤᱭᱟᱜ, ᱭᱟ, ᱟᱨ ᱵᱤᱥᱚᱨᱜᱚ ᱞᱟᱹᱜᱤᱫ ᱜᱟ᱾ ᱛᱟᱦᱞᱮ ᱩᱱᱤ ᱠᱩᱲᱤᱭᱟᱜ ᱱᱚᱱᱚᱞ, ᱱᱚᱱᱚᱞ, ᱱᱚ ᱳ, ᱱᱚ ᱳ ᱟᱨ ᱞᱚ, ᱱᱚᱱᱚᱞ ᱢᱟᱱᱮ ᱠᱚᱞᱚᱢ, ᱡᱟᱦᱟᱸ ᱯᱮᱱ ᱠᱚ ᱢᱮᱛᱟᱜ ᱠᱟᱱᱟ᱾ ᱠᱟᱱᱟ, ᱠᱟᱱᱟ, ᱴᱷᱤᱠ ᱜᱮᱭᱟ, ᱱᱚᱱᱚᱞ ᱠᱟᱱᱟ᱾ This is his house. ᱩᱱ ᱠᱚᱲᱟ, ᱩᱱᱤ ᱠᱚᱲᱟᱣᱟᱜ, ᱩᱱᱤ ᱠᱚᱲᱟᱣᱟᱜ ᱚᱲᱟᱜ ᱠᱟᱱᱟ᱾ ᱛᱟᱦᱞᱮ ᱩᱱᱤ ᱠᱚᱲᱟ, ᱩᱱᱤ, ᱦᱚᱥᱩ, ᱟᱨ ᱱᱚᱣᱟ ᱫᱚ ᱫᱚᱱᱛᱚ ᱱᱚ, ᱚᱱᱟ ᱫᱚᱱᱛᱚ ᱱᱚ ᱟᱨ ᱤᱠᱟᱨ ᱠᱟᱱᱟ, ᱱᱚᱣᱟ ᱫᱚ ᱤᱠᱟᱨ᱾ ᱩᱱᱤ ᱠᱚᱲᱟ, ᱠᱚ, ᱳ, ᱡᱮᱦᱮᱛᱩ ᱳᱠᱟᱨ ᱢᱮᱱᱟᱜᱼᱟ, ᱴᱷᱤᱠ ᱜᱮᱭᱟ, ᱠᱚ, ᱲᱚ, ᱟᱠᱟᱨ, ᱟ, ᱩᱱᱤ ᱠᱚᱲᱟ, ᱦᱟᱜ, ᱦᱟᱜ᱾ ᱦᱟ, ᱦᱚ, ᱟᱨ ᱟᱠᱟᱨ, ᱟᱨ ᱚᱱᱟ ᱵᱤᱥᱚᱨᱜᱚ ᱨᱮᱭᱟᱜ ᱫᱚ ᱚ᱾ ᱩᱱᱤ ᱠᱚᱲᱟ ᱦᱟᱜ ᱚᱲᱟᱜ, ᱳ, ᱚᱲᱟᱜ᱾ ᱛᱟᱦᱞᱮ ᱳ, ᱲᱚ, ᱟᱠᱟᱨ ᱢᱮᱱᱟᱜᱼᱟ, ᱲᱟ, ᱟᱨ ᱚᱱᱟ ᱵᱤᱥᱚᱨᱜᱚ ᱞᱟᱹᱜᱤᱫ ᱚ᱾ ᱛᱟᱦᱞᱮ ᱚᱲᱟᱜ ᱠᱟᱱᱟ᱾ ᱠᱚ, ᱟᱠᱟᱨᱮ ᱠᱟ, ᱟᱨ ᱱᱚ, ᱟᱠᱟᱨᱮ ᱱᱟ, ᱠᱟᱱᱟ᱾ ᱴᱷᱤᱠ ᱜᱮᱭᱟ? ᱩᱱᱤ ᱠᱚᱲᱟ ᱟᱜ ᱚᱲᱟᱜ ᱠᱟᱱᱟ᱾ ᱚᱱᱠᱟᱜᱮ Rina is behind Ramu. ᱨᱤᱱᱟ ᱠᱷᱚᱱ ᱛᱟᱭᱚᱢ ᱨᱮ ᱨᱟᱢᱩ ᱢᱮᱱᱟᱭᱟ᱾ ᱛᱟᱦᱞᱮ ᱨᱤᱱᱟ, ᱛᱟᱦᱞᱮ ᱨᱚ, ᱱᱚᱣᱟ ᱫᱚ ᱨᱚ, ᱟᱨ ᱤ ᱢᱮᱱᱟᱜᱼᱟ᱾ ᱛᱟᱦᱞᱮ ᱤ, ᱨᱤ, ᱨᱤ, ᱱᱟ, ᱱᱚ ᱨᱮ ᱱᱟ, ᱟᱨ ᱟᱠᱟᱨᱮ ᱱᱟ, ᱠᱷᱚᱱ, ᱠᱚ ᱟᱨ ᱚᱦᱚ ᱟᱨ ᱳ ᱟᱨ ᱫᱚᱱᱛᱚ ᱱᱚ᱾ ᱚᱱᱟ ᱠᱷᱚ ᱫᱚ, ᱠᱷᱚᱱ, ᱠᱷᱚ ᱫᱚ ᱦᱚᱸᱜᱼᱚ ᱱᱟ ᱦᱩᱭᱱᱟ, ᱟᱨ ᱚᱠᱟᱨ ᱨᱮᱭᱟᱜ ᱫᱚ ᱦᱚᱸᱜᱼᱚ ᱱᱟ, ᱟᱨ ᱫᱚᱱᱛᱚ ᱱᱚ ᱫᱚ ᱦᱚᱸᱜᱼᱚ ᱱᱟ, ᱴᱷᱤᱠ ᱜᱮᱭᱟ᱾ ᱛᱟᱭᱚᱢ, ᱛᱚ ᱵᱚ ᱚᱞᱟ ᱛᱚ, ᱟᱠᱟᱨ ᱢᱮᱱᱟᱜ ᱛᱟ, ᱱᱟ ᱭᱚ, ᱚ, ᱡᱮᱦᱮᱛᱩ ᱛᱟᱭᱚᱢ, ᱟᱨ ᱱᱚᱣᱟ ᱫᱚ ᱢᱚ, ᱛᱟᱭᱚᱢ, ᱴᱷᱤᱠ ᱜᱮᱭᱟ, ᱨᱮ, ᱚᱱᱟ ᱨᱮ ᱨᱚ, ᱛᱚ ᱱᱚᱝᱠᱟ ᱟᱨ ᱮ ᱢᱮᱱᱟᱜᱼᱟ, ᱛᱟᱦᱞᱮ ᱚᱱᱟ ᱫᱚ ᱨᱮ᱾ ᱨᱟᱢᱩ, ᱨᱚ ᱫᱚ ᱱᱚᱝᱠᱟ ᱟᱨ ᱟᱠᱟᱨ ᱫᱚ ᱱᱚᱝᱠᱟ ᱨᱟ, ᱟᱨ ᱢᱚ ᱫᱚ ᱱᱚᱝᱠᱟ, ᱩ ᱫᱚ ᱱᱚᱝᱠᱟ, ᱨᱟᱢᱩ᱾ ᱢᱮᱱᱟᱭᱟ, ᱢᱮ, ᱢᱚ, ᱮᱠᱟᱨ, ᱱᱤᱛᱚᱜ ᱫᱚ ᱮ, ᱱᱟ, ᱱᱚ ᱫᱚ ᱟᱨ ᱟᱠᱟᱨ ᱱᱟ, ᱟ, ᱟ, ᱭᱚ, ᱭᱚ ᱫᱚ ᱱᱚᱝᱠᱟ, ᱟᱨ ᱟᱠᱟᱨ ᱵᱚ ᱮᱢᱟ ᱭᱟ᱾ ᱴᱷᱤᱠ ᱜᱮᱭᱟ, ᱨᱤᱱᱟ ᱠᱷᱚᱱ ᱛᱟᱭᱚᱢ ᱨᱮ ᱨᱟᱢᱩ ᱢᱮᱱᱟᱭᱟ, ᱦᱩᱭᱱᱟ? ᱚᱱᱠᱟᱜᱮ Anita is in front of Gita. ᱚᱱᱤᱛᱟ ᱜᱤᱛᱟ ᱦᱟᱜ ᱥᱟᱢᱟᱝ ᱨᱮ ᱢᱮᱱᱟᱭᱟ, ᱴᱷᱤᱠ ᱜᱮᱭᱟ? ᱛᱟᱦᱞᱮ ᱪᱮᱫ ᱞᱮᱠᱟ ᱵᱚ ᱥᱟᱱᱛᱟᱲᱤ ᱛᱮ? ᱚ, ᱱᱚ ᱫᱚ ᱱᱚᱝᱠᱟ, ᱤᱠᱟᱨ ᱫᱚ ᱱᱚᱝᱠᱟ, ᱟᱨ ᱛᱚ, ᱟᱨ ᱟᱠᱟᱨ᱾ ᱛᱟᱦᱞᱮ ᱚᱱᱤᱛᱟ ᱦᱩᱭᱱᱟ, ᱴᱷᱤᱠ ᱜᱮᱭᱟ? ᱜᱤᱛᱟ, ᱱᱤᱛᱟ᱾ ᱟᱨ ᱜᱤᱛᱟ ᱫᱚ ᱜᱚ ᱫᱚ ᱱᱚᱝᱠᱟ, ᱤᱠᱟᱨ ᱫᱚ ᱱᱚᱝᱠᱟ, ᱛᱚ ᱟᱨ ᱟᱠᱟᱨ ᱛᱟᱦᱮᱱᱟ ᱦᱟ᱾ ᱚᱱᱟ ᱦᱚ ᱵᱚ ᱚᱞᱟ, ᱦᱚ ᱟᱨ ᱟᱠᱟᱨ, ᱟ, ᱟᱨ ᱚᱱᱟ ᱵᱤᱥᱚᱨᱜᱚ ᱞᱟᱹᱜᱤᱫ ᱫᱚ ᱜᱚ ᱵᱚ ᱥᱟᱢᱟᱝ ᱨᱮ᱾ ᱛᱟᱦᱞᱮ ᱥᱚ, ᱟᱠᱟᱨ ᱨᱮᱭᱟᱜ ᱫᱚ ᱟ, ᱛᱚ ᱫᱚ ᱢᱚ ᱵᱚ ᱚᱞᱟ, ᱢᱚ, ᱟᱠᱟᱨ᱾ ᱟᱨ ᱡᱮᱦᱮᱛᱩ ᱦᱚᱸᱜᱼᱚᱭ ᱡᱮ ᱪᱚᱱᱫᱚ ᱵᱤᱱᱫᱩ, ᱚᱱᱟ ᱫᱚ ᱢᱩ ᱴᱩᱰᱟᱹᱜ ᱠᱟᱱᱟ, ᱛᱟᱦᱞᱮ ᱚᱸᱰᱮ ᱵᱚ ᱚᱞᱟ, ᱦᱚᱸᱜᱼᱚ ᱱᱚᱰᱮ, ᱴᱷᱤᱠ ᱜᱮᱭᱟ᱾ ᱥᱟᱢᱟᱝ ᱟᱨ ᱚᱱᱟ ᱧᱚ ᱡᱟᱦᱟᱸ ᱫᱚ ᱤᱧ ᱫᱚ ᱦᱚᱸᱜᱼᱚᱭ, ᱴᱷᱤᱠ ᱜᱮᱭᱟ᱾ ᱛᱟᱦᱞᱮ ᱥᱟᱢᱟᱝ ᱦᱩᱭᱱᱟ᱾ ᱟᱨ ᱨᱮ, ᱨᱚ ᱞᱟᱦᱟᱛᱮ ᱵᱚ ᱚᱞᱟ ᱱᱚᱣᱟ ᱫᱚ ᱱᱚᱝᱠᱟ, ᱟᱨ ᱮᱠᱟᱨ ᱫᱚ ᱱᱚᱜᱼᱚ ᱱᱚᱝᱠᱟ ᱥᱟᱢᱟᱝ ᱨᱮ ᱢᱮᱱᱟᱭᱟ᱾ ᱢᱚ, ᱢᱚ ᱫᱚ ᱱᱚᱝᱠᱟ, ᱟᱨ ᱮᱠᱟᱨ ᱨᱮᱭᱟᱜ ᱤ ᱫᱚ ᱱᱚᱝᱠᱟ, ᱟᱨ ᱱᱚ ᱫᱚ ᱥᱟᱱᱛᱟᱲᱤ ᱛᱮ ᱱᱚᱝᱠᱟ, ᱟᱨ ᱟᱠᱟᱨ ᱫᱚ ᱱᱚᱝᱠᱟ, ᱟᱨ ᱭᱚ ᱫᱚ ᱱᱚᱝᱠᱟ, ᱟᱨ ᱟ ᱫᱚ ᱚᱱᱠᱟ᱾ ᱴᱷᱤᱠ ᱜᱮᱭᱟ᱾ ᱩᱱᱤ ᱜᱤᱛᱟ ᱦᱟᱜ ᱥᱟᱢᱟᱝ ᱨᱮ ᱢᱮᱱᱟᱭᱟ᱾ ᱴᱷᱤᱠ ᱜᱮᱭᱟ᱾ ᱛᱚ ᱤᱝᱞᱤᱥ ᱠᱷᱚᱡ ᱥᱟᱱᱛᱟᱞᱤ ᱚᱱᱠᱟ ᱵᱚ ᱚᱞᱟ᱾